ᱥᱮᱫ ᱨᱮ ᱵᱟᱹᱵᱩ᱾ ᱪᱮᱫ ᱞᱮᱠᱟᱱ ᱫᱩᱣᱟᱹᱨ ᱠᱟᱱᱟ ᱛᱟᱠᱚ᱾ ᱥᱤᱢ ᱠᱟᱱᱟ ᱠᱚ, ᱥᱤᱢ ᱠᱚ, ᱥᱤᱢ ᱠᱚ᱾ ᱮ ᱵᱟᱹᱵᱩ, ᱚᱲᱟᱜ ᱨᱮ ᱢᱮᱱᱟᱜ ᱠᱚᱣᱟ ᱪᱮ ᱵᱟᱝᱟ? ᱟᱢ ᱟᱭᱳ ᱛᱟᱠᱚ ᱢᱮᱱᱟᱜ ᱠᱚᱣᱟ ᱪᱮ ᱵᱟᱝᱟ ᱚᱲᱟᱜ ᱨᱮ? ᱟᱹᱰᱤ ᱡᱳᱨ ᱥᱤᱛᱩᱝ ᱠᱟᱱᱟ᱾ ᱚᱲᱟᱜ ᱨᱮ ᱢᱮᱱᱟᱜ ᱯᱮᱭᱟ ᱪᱮ ᱜᱚ ᱵᱟᱝᱟ? ᱚᱲᱟᱜ ᱨᱮᱢᱟ ᱵᱟᱠᱚ ᱧᱮᱞᱚᱜ ᱠᱟᱱ, ᱚᱱᱟ ᱚᱲᱟᱜ ᱨᱮ ᱪᱤᱞᱤ ᱦᱚᱸ ᱵᱟᱹᱱᱩᱜ ᱠᱚᱣᱟ᱾ ᱵᱟᱵᱟ ᱥᱤᱛᱩᱝ᱾ ᱦᱮᱸ, ᱚᱲᱟᱜ ᱨᱮ ᱢᱮᱱᱟᱜ ᱯᱮᱭᱟ? ᱵᱟᱹᱱᱩᱜ ᱞᱮᱭᱟ᱾ ᱟᱢ ᱟᱭᱳ ᱫᱚ ᱵᱟᱹᱵᱩ? ᱵᱟᱹᱪᱩᱜ ᱠᱚᱣᱟ? ᱴᱷᱤᱠ ᱜᱮᱭᱟ᱾ ᱚ, ᱟᱹᱵᱤᱱ ᱢᱮᱱᱟᱜ ᱵᱤᱱᱟ? ᱦᱳᱭ᱾ ᱱᱚᱛᱮ ᱜᱮ, ᱱᱚᱛᱮ ᱜᱮ, ᱫᱩᱲᱩᱵ ᱵᱤᱱ, ᱫᱩᱲᱩᱵ ᱵᱤᱱ᱾ ᱚᱱᱟ ᱟᱹᱰᱤ ᱡᱳᱨ ᱥᱤᱛᱩᱝ ᱠᱟᱱᱟ᱾ ᱪᱮᱭᱟᱨ ᱠᱚ ᱥᱮᱫ ᱜᱮ ᱫᱩᱲᱩᱵ ᱵᱤᱱ᱾ ᱦᱮᱸ, ᱚᱲᱟᱜ ᱠᱚᱨᱮ ᱫᱚ ᱵᱟᱹᱪᱩᱜ ᱠᱚᱣᱟ ᱪᱮ ᱵᱟᱹᱵᱩ? ᱵᱟᱹᱪᱩᱜ ᱠᱚᱣᱟ, ᱵᱩᱨᱩ ᱥᱮᱫ ᱠᱚ ᱪᱟᱞᱟᱣ ᱠᱟᱱᱟ ᱢᱟᱛᱠᱚᱢ ᱦᱟᱞᱟᱝ᱾ ᱟᱹᱰᱤ ᱡᱳᱨ ᱥᱤᱛᱩᱝ᱾ ᱛᱤᱱᱟᱹᱜ ᱡᱷᱟᱹᱞ ᱠᱚ ᱪᱚ ᱵᱤᱱ ᱦᱮᱡ ᱟᱠᱟᱱ? ᱟᱹᱞᱤᱧ ᱫᱚ ᱦᱟᱱᱮ ᱵᱟᱰᱣᱟ ᱠᱚᱪᱟ᱾ ᱚ ᱦᱚᱸ᱾ ᱦᱳᱭ, ᱦᱟᱱᱮ ᱥᱚᱨᱜᱚᱰᱟ ᱥᱩᱨ᱾ ᱦᱟᱯᱮ ᱛᱚᱵᱮ, ᱵᱟᱹᱱᱩᱜ ᱠᱚᱣᱟ, ᱟᱹᱞᱤᱧ ᱜᱮ ᱛᱚᱵᱮ ᱫᱟᱜ ᱠᱚᱞᱤᱧ ᱥᱩᱨ ᱧᱚᱜ ᱟᱹᱵᱤᱱᱟ, ᱛᱮᱛᱟᱝ ᱠᱟᱜ ᱵᱤᱱ᱾ ᱵᱟᱝᱟ, ᱴᱷᱤᱠ ᱜᱮᱭᱟ, ᱵᱟᱹᱱᱩᱜ ᱠᱚ ᱠᱷᱟᱡ ᱫᱚ᱾ ᱦᱳᱭ᱾ ᱪᱤᱞᱤ ᱦᱚᱸ ᱵᱟᱹᱧ ᱧᱮᱞ ᱧᱟᱢᱮᱫ ᱠᱚᱣᱟ ᱛᱮᱦᱮᱧ᱾ ᱱᱮᱛᱟᱨ ᱢᱟ ᱴᱚᱞᱟ ᱠᱚᱨᱮ ᱦᱚᱸ ᱵᱟᱹᱱᱩᱜ ᱠᱚᱣᱟ ᱦᱚᱲ, ᱥᱤᱛᱩᱝ ᱛᱮ ᱯᱟᱞᱮᱱ ᱚᱲᱟᱜ ᱠᱚᱠᱚ ᱵᱚᱞᱚ ᱵᱟᱭ ᱟᱠᱟᱱᱟ᱾ ᱪᱮᱫ ᱢᱟᱛᱠᱚᱢ ᱦᱟᱞᱟᱝ ᱠᱚ? ᱢᱟᱛᱠᱚᱢ ᱦᱟᱞᱟᱝ, ᱥᱟᱦᱟᱱ ᱫᱤᱯᱤᱞ, ᱟᱞᱮ ᱵᱩᱨᱩ ᱫᱤᱥᱚᱢ ᱫᱚ᱾ ᱚ᱾ ᱦᱳᱭ, ᱧᱩ ᱫᱟᱜ ᱜᱮ ᱟᱹᱜᱩᱣᱟᱹᱧ ᱢᱮ, ᱵᱟᱠᱷᱟᱱ ᱞᱚᱴᱟ ᱠᱚᱨᱮᱱᱟᱜ ᱫᱟᱜ ᱠᱚᱫᱚ ᱵᱟᱝ ᱨᱮᱦᱚᱸ᱾ ᱦᱳᱭ, ᱴᱷᱤᱠ ᱜᱮᱭᱟ᱾ ᱦᱮᱸ᱾ ᱢᱟ ᱛᱚᱵᱮ᱾ ᱦᱳᱭ᱾ ᱟᱹᱰᱤ ᱡᱷᱟᱹᱞ ᱠᱷᱚᱱ ᱵᱤᱱ ᱦᱮᱡ ᱟᱠᱟᱱ ᱫᱚ᱾ ᱜᱤᱞᱟᱹᱥ ᱠᱚᱨᱮ ᱫᱚ ᱵᱟᱝ ᱨᱮᱦᱚᱸ ᱵᱳᱛᱚᱞ ᱛᱮ ᱨᱮᱦᱚᱸ᱾ ᱱᱮᱛᱟᱨ ᱫᱚ ᱵᱳᱛᱚᱞ ᱛᱮᱜᱮ ᱠᱚ ᱧᱩᱭᱮᱫᱼᱟ᱾ ᱦᱳᱭ, ᱵᱳᱛᱚᱞ ᱠᱚ VIP ᱪᱟᱵᱟᱭᱮᱱᱟ᱾ ᱮ ᱵᱟᱹᱵᱩ, ᱟᱹᱰᱤ ᱨᱮᱭᱟᱲᱟ᱾ ᱵᱩᱨᱩ ᱫᱤᱥᱚᱢ ᱠᱩᱧ ᱫᱚ ᱫᱟᱜ ᱫᱚ ᱟᱹᱰᱤ ᱡᱳᱨ ᱜᱮ ᱨᱮᱭᱟᱲᱟ᱾ ᱟᱫᱚ ᱜᱤᱫᱽᱨᱟᱹ ᱫᱚ ᱚᱲᱟᱜ ᱨᱮᱠᱚ ᱵᱟᱹᱜᱤ ᱦᱚᱴᱚ ᱟᱠᱟᱫᱮᱭᱟ? ᱵᱟᱹᱜᱤ ᱟᱠᱟᱫᱮᱭᱟ ᱠᱚ, ᱟᱹᱞᱤᱧ ᱥᱟᱞᱟᱜ ᱜᱮ ᱢᱮᱱᱟᱭᱟ᱾ ᱵᱟᱝ, ᱱᱮᱛᱟᱨ ᱫᱚ ᱫᱟᱠᱟ ᱠᱚ ᱡᱚᱢ ᱵᱟᱲᱟᱭᱮᱫ ᱫᱚ᱾ ᱵᱟᱭ ᱨᱟᱜᱟ ᱯᱟᱞᱮᱱ? ᱵᱟᱝ ᱜᱮ᱾ ᱦᱮᱸ, ᱦᱮᱸ᱾ ᱦᱮᱸ᱾ ᱟᱫᱚ ᱠᱩᱞᱤ ᱜᱚᱫ ᱵᱤᱱᱟ ᱛᱚᱵᱮ᱾ ᱩᱱᱤ ᱢᱟᱹᱭ ᱡᱟᱦᱟᱸᱭ ᱫᱟᱜ ᱮ ᱮᱢᱟᱫ ᱫᱤᱧᱟ, ᱩᱱᱤ ᱫᱚ ᱚᱠᱟ ᱨᱤᱱᱤᱡ? ᱩᱱᱤ ᱫᱚ ᱚᱱᱟ ᱚᱲᱟᱜ ᱥᱩᱨ ᱨᱤᱱᱤᱡ ᱠᱟᱱᱟᱭ, ᱦᱚᱦᱚ ᱟᱹᱜᱩ ᱦᱟᱯᱮ ᱯᱮᱲᱟ ᱠᱚ ᱦᱮᱡ ᱟᱠᱟᱱ ᱫᱚ᱾ ᱦᱮᱸ᱾ ᱫᱟᱜ ᱨᱮᱦᱚᱸ ᱠᱚ ᱚᱰᱚᱠᱟ, ᱵᱟᱠᱷᱟᱱ ᱠᱚ ᱢᱮᱱᱟ, "ᱫᱟᱜ ᱦᱚᱸ ᱵᱟᱠᱚ ᱚᱰᱚᱠ ᱟᱹᱫᱤᱧᱟ᱾" ᱵᱟᱝᱟ ᱵᱟᱹᱵᱩ, ᱚᱱᱟ ᱠᱚᱫᱚ ᱪᱮᱫ ᱦᱚᱸ ᱵᱟᱝ ᱠᱟᱱᱟ᱾ ᱦᱳᱭ, ᱢᱟ ᱟᱹᱨᱩᱵ ᱜᱚᱫᱚᱜ ᱵᱤᱱ᱾ ᱚᱠᱟ ᱥᱮᱫ ᱨᱮ ᱵᱟᱹᱵᱩ? ᱱᱚᱜᱼᱚᱭ ᱱᱚᱛᱮ ᱜᱮ ᱱᱩᱭ ᱵᱟᱹᱵᱩ ᱟᱹᱨᱩᱵᱚᱜ ᱠᱟᱱᱟ᱾ ᱦᱮᱸ ᱵᱟᱹᱵᱩ, ᱫᱟᱠᱟ ᱠᱚᱢ ᱡᱚᱢ ᱟᱠᱟᱫ ᱪᱮ ᱵᱟᱝ? ᱵᱟᱝᱟ? ᱦᱮᱸ᱾ ᱟᱹᱰᱤ ᱡᱳᱨ ᱥᱤᱛᱩᱝ ᱠᱟᱱᱟ᱾ ᱮᱠᱞᱟ ᱜᱮ ᱟᱫᱚ ᱵᱤᱱ ᱦᱮᱡ ᱮᱱᱟ? ᱦᱳᱭ ᱵᱟᱹᱵᱩ᱾ ᱪᱮᱫ? ᱟᱹᱞᱤᱧ ᱫᱚ ᱵᱚᱥ ᱛᱮ ᱪᱮ ᱛᱟᱲᱟᱢ ᱛᱮᱜᱮ? ᱴᱮᱠᱥᱤ᱾ ᱴᱮᱠᱥᱤ᱾ ᱦᱳᱭ᱾ ᱴᱮᱠᱥᱤ ᱛᱮᱞᱤᱧ ᱦᱮᱡ ᱮᱱᱟ᱾ ᱚᱠᱟ ᱯᱟᱴᱯᱩᱨ ᱠᱷᱚᱱ ᱯᱟᱞᱮ? ᱦᱳᱭ᱾ ᱚ ᱦᱚᱸ, ᱱᱚᱛᱮ ᱢᱟ ᱵᱟᱭ ᱧᱟᱢᱚᱜ ᱫᱚ ᱮᱴᱟᱜᱟᱜ ᱢᱟ ᱱᱤᱛᱚᱜ ᱨᱮᱢᱟ᱾ ᱦᱳᱭ, ᱟᱹᱞᱤᱧ ᱫᱚ ᱦᱟᱱᱮ ᱯᱟᱰᱣᱟ ᱠᱚᱪᱟ᱾ ᱚ ᱦᱚᱸ᱾ ᱟᱸᱡᱚᱢ ᱟᱠᱟᱫ? ᱦᱳᱭ, ᱦᱳᱭ᱾ ᱦᱳᱭ, ᱚᱸᱰᱮ ᱠᱷᱚᱱ ᱞᱤᱧ ᱦᱮᱡ ᱟᱠᱟᱱᱟ᱾ ᱚ ᱦᱚᱸ᱾ ᱟᱫᱚ ᱟᱹᱞᱤᱧ ᱥᱟᱶ ᱦᱚᱸ ᱦᱮᱡ ᱛᱚᱨᱟ ᱟᱠᱟᱱᱟᱭ ᱦᱟᱸᱜ ᱩᱱᱤ ᱡᱟᱦᱟᱸᱭ ᱟᱹᱞᱤᱧ ᱫᱚ ᱵᱟᱹᱵᱩ᱾ ᱜᱚᱢᱠᱮ ᱛᱟᱹᱵᱤᱱ? ᱦᱳᱭ, ᱟᱹᱞᱤᱧ ᱫᱚ ᱤᱭᱩᱴᱩᱵᱽ ᱯᱟᱥᱴᱟ ᱠᱷᱚᱱ ᱦᱟᱸᱜ, ᱪᱮᱫ ᱞᱤᱧ ᱢᱮᱱᱟ, ᱪᱮᱱᱮᱞ ᱫᱚ ᱦᱩᱭᱩᱜ ᱠᱟᱱᱟ ᱥᱚᱨᱚᱥᱚᱛᱤ ᱥᱚᱛᱭᱚ ᱮᱠᱥᱯᱨᱮᱥ ᱠᱟᱱᱟᱞᱤᱧ ᱦᱟᱸᱜ᱾ ᱚ ᱦᱚᱸ, ᱟᱹᱵᱤᱱ ᱜᱮ? ᱪᱮᱱᱮᱞ ᱨᱤᱱᱤᱡ᱾ ᱚᱱᱟ ᱛᱮᱜᱮ ᱧᱮᱞ ᱧᱮᱞ ᱜᱮᱞᱤᱧ ᱵᱩᱡᱷᱟᱹᱣᱮᱫᱼᱟ᱾ ᱩᱱᱤ ᱠᱟᱱᱟᱭ ᱪᱮ ᱵᱟᱝ? ᱯᱮᱲᱟ᱾ ᱚ ᱦᱚᱸ᱾ ᱦᱳᱭ, ᱟᱫᱚ ᱡᱚᱛᱚ ᱱᱟᱜ ᱤᱧ ᱱᱮᱣᱛᱟᱭᱮᱫ ᱯᱮᱭᱟ᱾ ᱚ, ᱱᱮᱣᱛᱟ ᱵᱤᱱ ᱦᱮᱡ ᱟᱠᱟᱱᱟ? ᱦᱳᱭ᱾ ᱤᱧ ᱫᱚ ᱚᱱᱟ ᱫᱚ ᱠᱩᱞᱤ ᱫᱚᱧ ᱦᱤᱲᱤᱧ ᱟᱠᱟᱫᱼᱟ᱾ ᱧᱮᱞ ᱞᱮᱜᱼᱟ᱾ ᱵᱟᱹᱵᱤᱱ ᱟᱸᱡᱚᱢ ᱜᱚᱫ ᱟᱠᱟᱫ ᱯᱟᱞᱮ? ᱵᱟᱝ, ᱯᱟᱞᱮ ᱵᱟᱹᱞᱤᱧ ᱧᱮᱞ ᱞᱟᱜᱼᱟ᱾ ᱚ ᱦᱚᱸ᱾ ᱦᱤᱡᱩᱜ ᱟᱹᱧ ᱢᱮᱱᱛᱮ᱾ ᱠᱟᱹᱢᱤ ᱠᱚ ᱵᱮᱥᱛᱚ ᱛᱮ᱾ ᱚ ᱦᱚᱸ, ᱦᱳᱭ ᱛᱚ᱾ ᱦᱳᱭ, ᱟᱫᱚ ᱞᱟᱹᱭ ᱜᱚᱫ ᱵᱤᱱ ᱢᱟ ᱛᱚᱵᱮ᱾ ᱞᱟᱹᱭᱟᱞᱤᱧ᱾ ᱟᱹᱞᱤᱧ ᱥᱮᱫ ᱟᱨ ᱢᱤᱫᱴᱟᱝ ᱦᱮᱡ ᱟᱠᱟᱱᱟ᱾ ᱚ᱾ ᱱᱩᱠᱩ ᱫᱚ ᱟᱯᱮ ᱨᱮᱱ ᱢᱮᱨᱚᱢ ᱜᱮ? ᱦᱳᱭ, ᱤᱫᱤ ᱞᱟᱜ ᱠᱚᱣᱟ ᱠᱚ᱾ ᱟᱨ ᱱᱤᱛᱚᱜ ᱚᱱᱟ ᱡᱟᱹᱯᱩᱫ, ᱚᱱᱮ ᱨᱤᱢᱤᱞ ᱨᱤᱢᱤᱞ ᱫᱷᱟᱨᱟ ᱧᱮᱞᱚᱜ ᱠᱟᱱᱟ ᱛᱚ᱾ ᱦᱮᱸ᱾ ᱚᱱᱟᱛᱮ ᱯᱟᱞᱮ ᱫᱟᱜ ᱦᱤᱡᱩᱜ ᱞᱮᱠᱟ ᱠᱚ ᱵᱩᱡᱷᱟᱹᱣ ᱠᱮᱫ ᱠᱷᱟᱱ, ᱦᱮᱸ᱾ ᱱᱤᱛᱚᱜ ᱫᱚ ᱱᱟᱜ ᱠᱚ ᱫᱟᱹᱲ ᱦᱤᱡᱩᱜ ᱠᱟᱱᱟ ᱡᱚᱛᱚ᱾ ᱚ, ᱟᱹᱰᱤ ᱪᱮᱦᱨᱟ ᱢᱮᱨᱚᱢ ᱜᱚ᱾ ᱩᱱᱠᱩ ᱱᱤᱯᱷᱚᱴ ᱱᱤᱯᱷᱚᱴ ᱠᱚ ᱵᱩᱨᱩ ᱫᱤᱥᱚᱢ ᱨᱮᱫᱚ ᱯᱟᱞᱮ᱾ ᱦᱳᱭ᱾ ᱟᱹᱞᱤᱧ ᱥᱟᱞᱟᱜ ᱦᱚᱸ ᱦᱮᱡ ᱟᱠᱟᱱᱟ ᱡᱟᱦᱟᱸ ᱱᱟᱦᱟᱜ ᱟᱹᱞᱤᱧᱤᱡ ᱜᱚᱢᱠᱮ᱾ ᱚ ᱦᱚᱸ᱾ ᱟᱫᱚ ᱚᱸᱰᱮ ᱵᱟᱹᱴᱤ ᱟᱫᱚ ᱦᱚᱦᱚ ᱧᱚᱜ ᱟᱭ ᱵᱤᱱ᱾ ᱚᱸᱰᱮ ᱵᱟᱹᱴᱤ ᱵᱚᱞᱚ ᱛᱚᱨᱟ ᱟᱠᱟᱱᱟ᱾ ᱚ ᱦᱚᱸ, ᱚᱱᱟ ᱤᱭᱟᱹ ᱪᱷᱚᱠᱚ ᱥᱮᱫ ᱨᱮ? ᱢᱮᱱᱮᱫᱼᱟ, ᱦᱟᱯᱮ ᱫᱟᱜ ᱤᱧ ᱠᱚ ᱛᱮᱛᱟᱝ ᱠᱚᱧ ᱵᱩᱡᱷᱟᱹᱣ ᱧᱚᱜ ᱛᱚᱨᱟᱭᱟ ᱱᱚᱛᱮ ᱨᱮ᱾ ᱞᱟᱸᱜᱟ ᱨᱟᱲᱮᱡ ᱠᱚ ᱵᱟᱝ? ᱦᱳᱭ, ᱞᱟᱸᱜᱟ ᱨᱟᱲᱮᱡ ᱠᱚ᱾ ᱟᱫᱚᱧ ᱢᱮᱛᱟᱭ ᱠᱟᱱᱟ, ᱦᱳᱭ, ᱛᱚᱵᱮ ᱤᱧᱤᱧ ᱢᱟᱲᱟᱝ ᱦᱟᱛᱟᱲᱚᱜᱼᱟ᱾ ᱟᱪᱪᱷᱟ, ᱢᱟ ᱛᱚᱵᱮ ᱞᱟᱹᱭ ᱢᱮ᱾ ᱦᱳᱭ, ᱢᱟ ᱛᱚᱵᱮ ᱞᱟᱹᱭ ᱜᱚᱫ ᱵᱤᱱ᱾ ᱦᱳᱭ, ᱞᱟᱹᱭᱚᱜ ᱟᱹᱞᱤᱧ᱾ ᱡᱚᱛᱚ ᱠᱚᱜᱮ ᱱᱟᱦᱟᱜ ᱤᱧ ᱱᱮᱣᱛᱟᱭᱮᱫ ᱯᱮᱭᱟ, ᱡᱟᱦᱟᱸ ᱛᱤᱱᱟᱹᱜ ᱜᱮ ᱱᱟᱦᱟᱜ ᱟᱵᱚᱨᱮᱱ ᱥᱟᱵᱥᱠᱨᱟᱭᱵᱟᱨ ᱠᱚ᱾ ᱟᱨ ᱱᱟᱣᱟ ᱯᱮᱲᱟ ᱱᱚᱣᱟ ᱚᱲᱟᱜ ᱠᱚᱨᱮᱱ ᱦᱚᱸ ᱱᱟᱜ᱾ ᱦᱳᱭ, ᱱᱚᱣᱟ ᱚᱲᱟᱜ ᱠᱚᱨᱮᱱ ᱦᱚᱸ, ᱟᱨ ᱡᱟᱦᱟᱸ ᱛᱤᱱᱟᱹᱜ ᱜᱮ ᱱᱟᱦᱟᱜ ᱥᱟᱵᱥᱠᱨᱟᱭᱵᱟᱨ ᱟᱵᱚᱨᱮᱱ ᱢᱮᱱᱟᱜ ᱠᱚᱣᱟ, ᱟᱨ ᱵᱤᱱᱟᱹ ᱥᱟᱵᱥᱠᱨᱟᱭᱵᱟᱨ ᱠᱚ, ᱵᱤᱱᱟᱹ ᱥᱟᱵᱥᱠᱨᱟᱭᱤᱵ ᱠᱚ ᱦᱚᱸ, ᱱᱟᱣᱟ ᱱᱟᱣᱟ ᱯᱮᱲᱟ ᱠᱚ ᱱᱟᱦᱟᱜ, ᱡᱟᱦᱟᱸ ᱛᱤᱱᱟᱹᱜ ᱜᱮ ᱱᱟᱦᱟᱜ ᱟᱵᱚ ᱤᱧᱟᱹᱜ ᱵᱷᱤᱰᱤᱭᱳ ᱠᱚᱯᱮ ᱧᱮᱞᱮᱜᱼᱟ, ᱩᱱᱠᱩ ᱠᱚ ᱱᱟᱦᱟᱜ ᱡᱚᱛᱚ ᱜᱮ ᱱᱟᱦᱟᱜ ᱤᱧ ᱱᱮᱣᱛᱟᱭᱮᱫ ᱯᱮᱭᱟ ᱛᱟᱵᱚ, ᱦᱮᱸ? ᱟᱫᱚᱧ ᱞᱟᱹᱭ ᱜᱚᱫᱟ᱾ ᱦᱳᱭ, ᱢᱟ ᱞᱟᱹᱭ ᱜᱚᱫ ᱢᱮ ᱞᱟᱜᱟ ᱫᱷᱟᱨᱟ᱾ ᱫᱟᱜ ᱠᱚ ᱪᱮ ᱫᱟᱜ ᱠᱚ ᱦᱤᱡᱩᱜ ᱮᱢᱟᱱᱟ, ᱵᱟᱠᱷᱟᱱ ᱟᱨᱦᱚᱸ ᱵᱚᱥ ᱠᱚ ᱵᱟᱹᱵᱤᱱ ᱧᱟᱢᱟ, ᱴᱮᱠᱥᱤ ᱢᱟ ᱩᱴᱷᱟᱹᱣ ᱮᱱᱟ᱾ ᱦᱮᱸ, ᱦᱮᱸ᱾ ᱟᱫᱚ ᱞᱟᱹᱭ ᱜᱚᱫᱮᱜ ᱟᱹᱧ᱾ ᱚᱱᱟ ᱦᱤᱡᱩᱜ ᱠᱟᱱ ᱵᱚᱸᱜᱟ ᱱᱟᱦᱟᱜ᱾ ᱩᱲᱤᱭᱟᱹ ᱛᱮ ᱵᱟᱹᱵᱩᱧ ᱞᱟᱹᱭᱟ᱾ ᱦᱳᱭ, ᱥᱟᱱᱛᱟᱲ ᱛᱮᱫᱚ ᱱᱮᱛᱟᱨ ᱫᱚ ᱟᱹᱰᱤ ᱠᱚᱢ ᱠᱚ ᱵᱩᱡᱷᱟᱹᱜᱼᱟ᱾ ᱦᱤᱡᱩᱜ ᱠᱟᱱ ᱮᱯᱨᱤᱞ ᱢᱟᱥᱚ ᱨᱮ ᱱᱟᱦᱟᱜ, 11 ᱛᱟᱹᱨᱤᱠᱷ᱾ ᱚ ᱦᱚᱸ, ᱪᱮᱫ ᱵᱟᱨ ᱟᱫᱚ? ᱢᱚᱝᱜᱚᱞ ᱵᱟᱨ ᱯᱟᱞᱮᱱ ᱪᱮ᱾ ᱟᱯᱱᱟᱨ ᱢᱟ ᱠᱩᱲᱤ ᱢᱟ ᱡᱟᱣᱨᱟᱜ ᱠᱚᱦᱚᱸ ᱵᱟᱢ ᱢᱮᱥᱟᱜ ᱫᱚ, ᱠᱚᱲᱟ ᱜᱮᱠᱚ ᱦᱳᱭ, ᱦᱳᱭ, ᱡᱟᱣᱨᱟᱜᱼᱟ᱾ ᱦᱚᱸ᱾ ᱠᱷᱟᱹᱞᱤ ᱛᱟᱹᱨᱤᱠᱷ ᱜᱮᱠᱚ, ᱦᱮᱸ᱾ ᱪᱮ ᱥᱩᱠᱩᱞ ᱵᱟᱨ? ᱦᱳᱭ, 11 ᱛᱟᱹᱨᱤᱠᱷ ᱦᱮᱱᱟᱜ ᱯᱟᱞᱮ᱾ ᱦᱳᱭ, 11 ᱛᱟᱹᱨᱤᱠᱷ ᱵᱟᱹᱵᱩ᱾ ᱟᱯᱱᱟᱨ ᱫᱚ ᱱᱟᱦᱟᱜ ᱚᱱᱟ ᱠᱚᱫᱚᱢ ᱴᱷᱤᱠᱟᱹᱭᱮᱫ ᱜᱮᱥᱮ᱾ ᱦᱳᱭ, ᱚᱱᱟ ᱦᱤᱞᱳᱜ ᱱᱟᱦᱟᱜ ᱦᱟᱹᱠᱩ ᱯᱟᱨᱟᱡᱽ ᱞᱮ ᱡᱚᱢᱮᱫ ᱠᱚᱣᱟ᱾ ᱚ ᱦᱚᱸ᱾ ᱦᱳᱭ, ᱦᱟᱹᱠᱩ ᱯᱟᱨᱟᱡᱽ ᱞᱮ ᱡᱚᱢᱮᱫ ᱠᱚᱣᱟ᱾ ᱟᱫᱚ ᱢᱟᱧ ᱱᱮᱣᱛᱟᱭᱮᱫ ᱯᱮᱭᱟ ᱵᱟᱹᱵᱩ᱾ ᱟᱹᱛᱩ ᱛᱟᱯᱮ ᱫᱚ ᱟᱫᱚ? ᱵᱟᱰᱣᱟ ᱠᱚᱪᱟ᱾ ᱚ ᱦᱚᱸ᱾ ᱦᱳᱭ᱾ ᱥᱟᱱ ᱵᱟᱝᱠᱷᱟ ᱥᱩᱨ, ᱚᱸᱰᱮ ᱦᱚᱸ ᱱᱟᱦᱟᱜ ᱚᱱᱟ ᱦᱤᱞᱳᱜ ᱜᱮᱠᱚ ᱡᱚᱢᱮᱫ ᱠᱚᱣᱟ᱾ ᱩᱱᱠᱩ ᱫᱚ ᱱᱟᱦᱟᱜ ᱚᱱᱟ ᱥᱚᱨᱜᱚᱰᱟ ᱵᱟᱰᱣᱟ ᱠᱚᱪᱟ? ᱦᱳᱭ, ᱩᱱᱠᱩ ᱫᱚ ᱠᱟᱹᱥᱤ ᱡᱤᱞ᱾ ᱚ ᱦᱚᱸ᱾ ᱟᱨ ᱟᱞᱮ ᱫᱚ ᱱᱟᱦᱟᱜ ᱦᱟᱹᱠᱩ᱾ ᱚ ᱦᱚᱸ᱾ ᱦᱳᱭ᱾ ᱢᱟᱨᱟᱝ ᱢᱟᱨᱟᱝ ᱠᱟᱱ ᱠᱚ ᱯᱟᱞᱮ, ᱵᱟᱯᱮ ᱜᱚᱡ ᱵᱟᱲᱟ ᱟᱠᱟᱫ ᱠᱚᱣᱟ? ᱦᱳᱭ, ᱵᱟᱨ ᱥᱮᱨᱢᱟ ᱵᱟᱞᱮ ᱜᱚᱡ ᱟᱠᱟᱫ ᱠᱚᱣᱟ᱾ ᱟᱫᱚ ᱡᱚᱛᱚ ᱦᱚᱲ ᱜᱮ ᱱᱟᱦᱟᱜ, ᱢᱟᱹᱭ ᱠᱚ, ᱵᱟᱹᱵᱩ ᱠᱚ, ᱫᱟᱫᱟ ᱠᱚ, ᱫᱟᱹᱭ ᱠᱚ, ᱟᱨ ᱟᱭᱳ ᱠᱚ, ᱵᱟᱵᱟ ᱠᱚ, ᱚᱠᱚᱭ ᱠᱚ ᱱᱟᱦᱟᱜ ᱥᱩᱨ ᱥᱟᱺᱜᱤᱧ ᱨᱮᱱ ᱯᱮᱲᱟ ᱠᱚ, ᱡᱚᱛᱚ ᱜᱮ ᱟᱵᱚᱨᱮᱱ᱾ ᱥᱟᱵᱥᱠᱨᱟᱭᱵᱟᱨ ᱠᱚ, ᱵᱟᱝ ᱥᱟᱵᱥᱠᱨᱟᱭᱵᱟᱨ ᱠᱚ, ᱡᱟᱦᱟᱸᱭ ᱠᱚ ᱱᱟᱦᱟᱜ ᱵᱷᱤᱰᱤᱭᱳ ᱛᱟᱹᱞᱤᱧ ᱯᱮ ᱧᱮᱞᱮᱜᱼᱟ, ᱟᱫᱚ ᱱᱟᱦᱟᱜ ᱚᱱᱟ ᱦᱤᱞᱳᱜ ᱫᱚ ᱛᱟᱵᱚ ᱟᱬᱜᱟᱛ ᱨᱮ ᱥᱮᱴᱮᱨᱚᱜ ᱯᱮ᱾ ᱦᱟᱹᱠᱩ ᱫᱚ ᱱᱟᱦᱟᱜ ᱜᱚᱰᱟ ᱨᱮᱫᱚ ᱵᱟᱝᱟ, ᱚᱲᱟᱜ ᱨᱮᱜᱮ ᱵᱚ ᱡᱚᱢ ᱠᱚᱣᱟ, ᱦᱳᱭ ᱪᱮ? ᱦᱳᱭ᱾ ᱟᱫᱚ ᱩᱱᱤ ᱡᱚᱸᱰᱨᱟ ᱦᱚᱸ ᱞᱚᱜᱚᱱ ᱦᱚᱸ ᱵᱟᱭ ᱦᱤᱡᱩᱜ ᱠᱟᱱᱟ᱾ ᱚᱱᱛᱮ ᱨᱮ ᱛᱤᱱᱟᱹᱜ ᱮ ᱦᱚᱠᱚᱲᱮᱜᱼᱟ ᱯᱟᱞᱮ? ᱢᱮᱱᱮᱫᱼᱟ, ᱟᱹᱰᱤ ᱥᱤᱵᱤᱞᱟ ᱵᱩᱨᱩ ᱫᱤᱥᱚᱢ ᱨᱮᱭᱟᱜ ᱦᱟᱺᱰᱤ ᱫᱚ᱾ ᱚ ᱦᱚᱸ᱾ ᱪᱮᱨᱦᱟ ᱪᱮᱨᱦᱟ ᱨᱟᱹᱱᱩ, ᱦᱟᱯᱮ ᱤᱧ ᱫᱚᱧ ᱦᱮᱡ ᱟᱠᱟᱱ ᱨᱮ ᱞᱟᱝ ᱧᱩ ᱛᱚᱨᱟ ᱠᱟᱜᱼᱟ᱾ ᱦᱚᱸ ᱦᱚᱸ᱾ ᱤᱧ ᱫᱚ ᱵᱟᱹᱧ ᱧᱩᱭᱟ, ᱤᱧ ᱢᱮᱛᱟᱭ ᱠᱟᱱᱟ᱾ ᱩᱱᱠᱩ ᱫᱚ ᱯᱮᱲᱟ ᱞᱟᱹᱭ ᱡᱚᱦᱚᱜ ᱱᱟᱜ ᱢᱚᱪᱟ ᱠᱚ ᱥᱩᱣᱟᱹᱧ ᱢᱮᱛᱟᱭ ᱠᱟᱱᱟ᱾ ᱟᱫᱚ ᱫᱩ ᱟᱢ ᱜᱮ᱾ ᱦᱳᱭ᱾ ᱟᱨ ᱪᱟᱞᱟᱜ ᱯᱮ ᱱᱟᱦᱟᱜ, ᱦᱤᱡᱩᱜ ᱯᱮ ᱜᱮ ᱢᱟᱹᱭ, ᱦᱳᱭ, ᱵᱟᱹᱵᱩ ᱠᱚ, ᱟᱭᱳ ᱠᱚ, ᱵᱟᱵᱟ ᱠᱚ, ᱡᱟᱦᱟᱸ ᱜᱮ ᱱᱟᱦᱟᱜ ᱢᱮᱱᱟᱜ ᱯᱮᱭᱟ, ᱦᱳᱭ᱾ ᱪᱟᱞᱟᱜ ᱟᱞᱮ᱾ ᱦᱳᱭ᱾ ᱟᱫᱚ ᱤᱭᱟᱹ ᱪᱮᱫ ᱠᱚᱯᱮ ᱫᱚᱦᱚ ᱠᱟᱜᱼᱟ, ᱰᱨᱟᱢᱟ ᱠᱚ ᱪᱮ? ᱚ ᱦᱚᱸ, ᱦᱳᱭ ᱵᱟᱹᱵᱩ, ᱱᱟᱥᱮ ᱦᱤᱲᱤᱧᱮᱜᱼᱟ, ᱱᱮᱣᱛᱟ ᱵᱟᱲᱟ ᱨᱮᱥᱮ ᱩᱱᱤ ᱦᱟᱲᱟᱢ ᱜᱮ ᱜᱚᱴᱟᱭ ᱱᱮᱣᱛᱟ ᱠᱚᱣᱟ, ᱤᱧ ᱠᱚᱫᱚ ᱵᱟᱝ, ᱱᱤᱭᱟᱹ ᱫᱷᱟᱣ ᱜᱮ ᱱᱟᱦᱟᱜ ᱢᱚᱸᱰᱟ ᱜᱚᱫ ᱟᱠᱟᱫᱤᱧᱟ᱾ ᱤᱭᱟᱹ, ᱚᱱᱟ ᱦᱤᱞᱳᱜ ᱫᱚ ᱱᱟᱦᱟᱜ ᱦᱟᱹᱠᱩ ᱡᱚᱢ ᱟᱛᱮᱱ ᱧᱤᱫᱟᱹ ᱫᱚ ᱱᱟᱦᱟᱜ ᱡᱟᱛᱨᱟ ᱢᱮᱱᱟᱜᱼᱟ᱾ ᱪᱮᱫ ᱡᱟᱛᱨᱟ ᱯᱮ ᱟᱹᱜᱩ ᱠᱟᱜᱼᱟ? ᱟᱹᱫᱤᱢᱟᱣᱟᱨ ᱡᱟᱨᱯᱟ ᱚᱯᱮᱨᱟ᱾ ᱚ ᱦᱚᱸ᱾ ᱦᱳᱭ᱾ ᱚᱱᱮ ᱟᱹᱫᱤᱢᱟᱣᱟᱨ ᱡᱟᱨᱯᱟ ᱚᱯᱮᱨᱟ ᱛᱟᱦᱮᱸ ᱠᱚᱜ ᱟᱞᱟᱝ ᱥᱟᱹᱨᱤ ᱟᱞᱟᱝ ᱜᱮ ᱡᱩᱨᱤ ᱯᱟᱹᱨᱤ ᱪᱮ ᱪᱮᱫ ᱞᱮᱠᱟ ᱠᱚ ᱢᱮᱱ ᱠᱮᱜᱼᱟ ᱟᱹᱛᱩ ᱨᱮᱱ ᱠᱚᱲᱟ ᱠᱚ᱾ ᱪᱷᱚᱠᱚ ᱠᱚᱨᱮ ᱠᱚ ᱛᱤᱸᱜᱩ ᱵᱟᱲᱟ ᱠᱚᱜᱼᱟ, ᱟᱯᱱᱟᱨ ᱵᱩᱲᱦᱤ ᱦᱚᱲ ᱟᱸᱡᱚᱢ ᱧᱚᱜ ᱠᱟᱜ ᱢᱮ᱾ ᱦᱳᱭ, ᱟᱸᱡᱚᱢ ᱧᱚᱜ ᱟᱠᱟᱜᱼᱟ᱾ ᱟᱨ ᱴᱤᱠᱤᱴ ᱠᱚᱫᱚ ᱛᱤᱱᱟᱹᱜ ᱜᱟᱱ ᱯᱮ ᱴᱤᱠᱤᱴ ᱟᱠᱟᱫᱼᱟ ᱪᱮ ᱯᱷᱤᱨᱤ ᱛᱮᱜᱮ ᱯᱮ ᱧᱮᱞ ᱦᱚᱪᱚ ᱞᱮᱭᱟ ᱱᱟ? ᱱᱮᱣᱛᱟᱭᱮᱫ ᱞᱮ ᱫᱚᱯᱮ᱾ ᱮ ᱵᱟᱹᱵᱩ, ᱯᱷᱤᱨᱤ ᱛᱮᱫᱚ ᱵᱟᱝ ᱦᱟᱸᱜ᱾ ᱦᱮᱸ᱾ ᱦᱳᱭ᱾ ᱤᱭᱟᱹ, VIP ᱪᱮ ᱪᱮᱫ ᱠᱚ ᱢᱮᱱ ᱫᱚ? ᱚᱱᱟ ᱪᱮᱭᱟᱨ ᱨᱮᱭᱟᱜ? ᱦᱳᱭ, ᱪᱮᱭᱟᱨ᱾ ᱦᱳᱭ᱾ ᱚᱱᱟ ᱫᱚ ᱱᱟᱦᱟᱜ ᱛᱤᱱᱟᱹᱜ? ᱚᱱᱟ ᱫᱚ ᱱᱟᱦᱟᱜ 100 ᱴᱟᱠᱟ᱾ 100? ᱦᱳᱭ, 100 ᱴᱟᱠᱟ, 100 ᱱᱟᱦᱟᱜ, ᱦᱮᱸ᱾ ᱟᱨ ᱚᱱᱟ ᱱᱟᱦᱟᱜ ᱫᱷᱟᱹᱨᱛᱤ ᱟᱭᱳ ᱠᱚᱞᱮ ᱵᱟᱝ ᱥᱮ ᱚᱛ ᱨᱮ ᱱᱟᱦᱟᱜ᱾ ᱦᱳᱭ, ᱦᱳᱭ, ᱦᱳᱭ᱾ ᱜᱚᱴᱟ ᱡᱚᱝᱟ ᱠᱚ ᱟᱹᱛᱷᱟᱹᱲᱤ᱾ ᱡᱟᱹᱯᱤᱫ ᱥᱟᱱᱟᱢ ᱠᱷᱟᱱ ᱡᱟᱹᱯᱤᱫ ᱢᱮ, ᱵᱟᱠᱷᱟᱱ ᱫᱚ ᱫᱩᱲᱩᱵ ᱠᱟᱛᱮᱫ ᱠᱚᱭᱚᱜ ᱠᱟᱜ ᱢᱮ᱾ ᱚᱱᱟ ᱨᱮᱫᱚ 60 ᱴᱟᱠᱟ ᱥᱩᱢᱩᱝ᱾ ᱚ, ᱛᱚᱵᱮ ᱠᱚᱢ ᱜᱮ᱾ ᱦᱳᱭ᱾ ᱟᱞᱮ ᱥᱮᱫ ᱫᱚ ᱟᱹᱰᱤ ᱡᱳᱨ ᱨᱮᱴ᱾ ᱚᱲᱟᱜ ᱥᱩᱨ ᱨᱮᱜᱮ ᱵᱟᱹᱵᱩ ᱜᱚᱰᱟ ᱢᱮᱱᱟᱜᱼᱟ ᱱᱟᱦᱟᱜ᱾ ᱦᱳᱭ᱾ ᱟᱨ ᱡᱟᱹᱯᱤᱫ ᱥᱟᱱᱟ ᱯᱮ ᱠᱷᱟᱱ ᱫᱚ ᱚᱲᱟᱜ ᱨᱮᱜᱮ ᱱᱟᱦᱟᱜ, ᱚᱲᱟᱜ ᱠᱚ ᱥᱮᱬᱟ ᱜᱮᱫᱚ᱾ ᱦᱳᱭ, ᱦᱳᱭ᱾ ᱦᱳᱭ᱾ ᱪᱮᱫ ᱦᱚᱸ ᱚᱱᱠᱟ ᱚᱥᱩᱵᱤᱫᱷᱟ ᱠᱚᱫᱚ ᱵᱟᱭ ᱦᱩᱭᱩᱜᱼᱟ᱾ ᱟᱨ ᱯᱮᱲᱟ ᱠᱩᱲᱤ ᱦᱚᱸ ᱱᱟᱦᱟᱜ ᱫᱟᱜ ᱠᱚᱫᱚ ᱵᱟᱞᱮ ᱞᱩ ᱦᱚᱪᱚ ᱠᱚᱣᱟ᱾ ᱚᱲᱟᱜ ᱨᱮᱜᱮ ᱢᱮᱱᱟᱜᱼᱟ᱾ ᱦᱳᱭ᱾ ᱟᱨ ᱤᱭᱟᱹ, ᱦᱟᱯᱮ ᱩᱱᱤ ᱦᱟᱲᱟᱢᱤᱧ ᱦᱚᱦᱚ ᱟᱹᱜᱩ ᱜᱚᱫᱮ ᱠᱟᱱᱟ, ᱟᱡ ᱦᱚᱸᱭ ᱞᱟᱹᱭ ᱧᱚᱜ ᱟᱯᱮᱭᱟ᱾ ᱦᱳᱭ᱾ ᱦᱳᱭ, ᱦᱳᱭ, ᱦᱳᱭ᱾ ᱦᱮᱸ, ᱦᱟᱯᱮ᱾ ᱟᱹᱰᱤ ᱞᱟᱸᱜᱟ ᱜᱮᱞᱤᱧ ᱵᱩᱡᱷᱟᱹᱣ ᱠᱮᱜᱼᱟ᱾ ᱚ ᱦᱚᱸ, ᱛᱟᱭᱚᱢ ᱟᱠᱟᱱᱟ ᱵᱤᱱ ᱟᱹᱵᱤᱱ ᱫᱚ᱾ ᱵᱚᱠᱟ ᱞᱤᱧ ᱵᱚᱠᱟ ᱤᱫᱤ ᱠᱮᱫ᱾ ᱦᱮᱸ᱾ ᱱᱩᱭ ᱜᱤᱫᱽᱨᱟᱹ ᱫᱚ ᱟᱹᱰᱤ ᱡᱳᱨ ᱪᱮᱫ ᱫᱟᱜ ᱨᱮ ᱮᱱᱮᱡ ᱡᱚᱝ ᱠᱟᱱᱟ᱾ ᱮ ᱵᱟᱵᱟ ᱨᱮ᱾ ᱵᱟᱹᱵᱩ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱮᱸ, ᱢᱟᱥᱮ᱾ ᱵᱟᱝ᱾ ᱦᱮᱸᱫᱮ ᱪᱟᱵᱟᱭᱮᱱ ᱫᱚ ᱱᱩᱭ ᱢᱟ᱾ ᱦᱳᱭ, ᱥᱟᱵᱮᱭᱟᱞᱤᱧ ᱦᱟᱸᱜ ᱟᱹᱞᱤᱧ᱾ ᱦᱳᱭ, ᱦᱮᱸ, ᱦᱳᱭ, ᱟᱹᱞᱤᱧᱤᱡ ᱜᱤᱫᱽᱨᱟᱹ ᱠᱟᱱ ᱜᱮᱭᱟ᱾ ᱚ, ᱦᱚᱸ᱾ ᱟᱹᱨᱩᱵ ᱜᱚᱫ ᱠᱟᱜ ᱠᱟᱱᱟ᱾ ᱦᱳᱭ, ᱟᱹᱨᱩᱵ ᱜᱚᱫ ᱠᱟᱭ ᱠᱟᱱᱟᱞᱤᱧ᱾ ᱦᱳᱭ ᱵᱟ᱾ ᱜᱚᱲᱚᱢ ᱦᱟᱲᱟᱢ ᱠᱟᱱᱟᱭ, ᱜᱚᱲᱚᱢ ᱦᱟᱲᱟᱢ᱾ ᱦᱮᱸ, ᱵᱟᱭ ᱦᱮᱵᱮᱜᱼᱟ ᱡᱟᱹᱥᱛᱤ ᱫᱚ, ᱚᱠᱚᱭ ᱥᱟᱞᱟᱜ ᱦᱚᱸ ᱵᱟᱭ ᱢᱮᱥᱟᱜᱼᱟ᱾ ᱦᱳᱭ ᱛᱚ, ᱚᱱᱠᱟ ᱜᱮ᱾ ᱦᱟᱲᱟᱢ ᱜᱚᱫᱚᱜ ᱠᱷᱟᱱ ᱢᱟᱢ ᱡᱚᱛᱚᱣᱟᱜ ᱜᱮ᱾ ᱟᱫᱚ ᱢᱟᱥᱮ, ᱪᱮᱫ ᱞᱮᱠᱟ? ᱟᱫᱚ ᱩᱱᱤ ᱵᱩᱲᱦᱤ ᱢᱟᱭ ᱞᱟᱹᱭᱟᱫ ᱯᱮ ᱜᱮᱭᱟ ᱛᱟᱵᱚᱱ ᱯᱟᱞᱮ᱾ ᱦᱳᱭ, ᱞᱟᱹᱭᱟᱫ ᱞᱮᱭᱟᱭ᱾ ᱦᱳᱭ᱾ ᱦᱮᱸ᱾ ᱱᱮᱣᱛᱟ ᱜᱮᱞᱤᱧ ᱦᱮᱡ ᱞᱮᱱᱟ᱾ ᱦᱮᱸ᱾ ᱟᱫᱚ ᱤᱧ ᱚᱱᱟ ᱪᱷᱚᱠᱚ ᱥᱮᱫ ᱨᱮ ᱠᱟᱹᱡ ᱤᱧ ᱯᱚᱠᱟ ᱛᱟᱨᱟ ᱧᱚᱜ ᱠᱮᱜᱼᱟ᱾ ᱦᱮᱸ᱾ ᱟᱫᱚᱧ ᱛᱟᱭᱚᱢ ᱠᱟᱱᱟ, ᱟᱫᱚᱧ ᱢᱮᱱᱮᱫᱼᱟ, ᱦᱟᱯᱮ ᱵᱟᱹᱭ ᱵᱟᱹᱭ ᱛᱮ ᱢᱟᱲᱟᱝ ᱠᱟᱱ ᱫᱚ ᱱᱟᱜ ᱦᱳᱭ᱾ ᱞᱟᱹᱭ ᱦᱟᱛᱟᱲ ᱟᱠᱚ ᱠᱟᱱᱟ᱾ ᱦᱳᱭ, ᱟᱹᱞᱤᱧ ᱦᱚᱸ ᱵᱟᱹᱞᱤᱧ ᱛᱟᱦᱮᱸ ᱞᱮᱱᱟ, ᱵᱩᱨᱩ ᱞᱤᱧ ᱪᱟᱞᱟᱣ ᱜᱚᱫ ᱞᱮᱱᱟ, ᱟᱹᱠᱤᱱ ᱜᱮ ᱱᱟᱦᱟᱜ ᱠᱤᱱ ᱛᱟᱦᱮᱸ ᱠᱟᱱᱟ᱾ ᱚ ᱦᱚᱸ᱾ ᱦᱳᱭ᱾ ᱟᱫᱚ ᱱᱟᱦᱟᱜ, ᱦᱳᱭ᱾ ᱛᱚᱵᱮ ᱦᱳᱭ, ᱩᱱᱤ ᱵᱩᱰᱷᱤ ᱫᱚ ᱯᱟᱞᱮᱫ ᱩᱱᱤ ᱤᱭᱟᱹ ᱜᱮ ᱞᱟᱹᱭ ᱟᱠᱟᱫᱟᱭ, ᱜᱚᱲᱚᱢ ᱢᱮ ᱠᱚᱲᱟ ᱜᱮ᱾ ᱟᱹᱞᱤᱧ ᱫᱚ ᱱᱟᱦᱟᱜ ᱵᱟᱹᱞᱤᱧ ᱵᱟᱰᱟᱭ ᱜᱚᱫ ᱟᱠᱟᱫᱼᱟ᱾ ᱚ ᱦᱚᱸ᱾ ᱟᱫᱚ ᱢᱮᱱᱮᱫᱼᱟ, ᱤᱭᱟᱹ, ᱩᱱᱤ ᱦᱟᱲᱟᱢ ᱫᱚ ᱱᱟᱦᱟᱜ ᱜᱚᱲᱚᱢ ᱵᱟᱹᱦᱩᱭ ᱞᱟᱹᱭ ᱟᱭᱟ᱾ ᱚ᱾ ᱦᱮᱸ᱾ ᱟᱯᱮ ᱫᱚ ᱱᱟᱦᱟᱜ ᱚᱱᱟᱜᱤᱧ ᱞᱟᱹᱭ ᱥᱟᱰᱮ ᱜᱚᱫ ᱟᱯᱮᱭᱟ᱾ ᱦᱳᱭ, ᱢᱟ ᱞᱟᱹᱭ ᱜᱚᱫ᱾ ᱟᱹᱵᱤᱱ ᱵᱟᱹᱵᱤᱱ ᱛᱟᱦᱮᱸ ᱞᱮᱱ ᱫᱚ᱾ ᱟᱹᱞᱤᱧ ᱫᱚ ᱱᱮᱛᱟᱨ ᱫᱚ ᱚᱱᱮ ᱢᱳᱵᱟᱭᱤᱞ ᱨᱮ ᱧᱮᱞ ᱠᱟᱛᱮᱫ ᱞᱤᱧ ᱞᱟᱹᱭᱟ᱾ ᱦᱮᱸ᱾ ᱱᱮᱛᱟᱨ ᱢᱟ ᱡᱚᱛᱚ ᱦᱚᱲᱟᱜ ᱜᱮ ᱫᱚ ᱯᱷᱳᱱ, ᱯᱷᱳᱱ ᱵᱟᱝᱠᱷᱟᱱ ᱢᱟ ᱪᱮᱫ ᱦᱚᱸ᱾ ᱱᱚᱜᱼᱚᱭ ᱱᱚᱝᱠᱟ᱾ ᱦᱳᱭ ᱛᱚ᱾ ᱚᱱᱮ ᱚᱱᱠᱟ᱾ ᱱᱚᱜᱼᱚᱭ ᱱᱚᱝᱠᱟ᱾ ᱦᱮᱸ᱾ ᱦᱟᱯᱮ, ᱚᱠᱟᱭᱮᱱ ᱪᱚ ᱚᱱᱟ ᱱᱮᱣᱛᱟ ᱦᱟᱸᱜ ᱦᱚᱸᱛᱟᱹᱧ᱾ ᱟᱫᱚ ᱧᱟᱢ ᱞᱟᱹᱭ ᱜᱚᱫ ᱟᱠᱟᱱ ᱜᱮ᱾ ᱦᱚᱸ, ᱞᱟᱹᱭ ᱜᱮ᱾ ᱞᱟᱹᱭ ᱜᱮ, ᱢᱚᱪᱟ ᱛᱮᱜᱮᱧ ᱞᱟᱹᱭ ᱜᱚᱫᱟ᱾ ᱦᱮᱸ᱾ ᱤᱭᱟᱹ ᱱᱟᱜ, ᱦᱮᱸ᱾ ᱦᱮᱸ᱾ ᱟᱞᱮ ᱟᱹᱛᱩ ᱨᱮᱱᱟᱜ ᱵᱟᱰᱣᱟ ᱠᱚᱪᱟ᱾ ᱚ ᱦᱚᱸ᱾ ᱟᱞᱮ ᱟᱹᱛᱩ ᱫᱚ᱾ ᱵᱟᱲᱣᱟ ᱠᱚᱪᱟ᱾ ᱦᱳᱭ, ᱚ ᱦᱚᱸ, ᱚᱱᱟ ᱥᱩᱨ ᱨᱮ ᱡᱟᱶᱟᱭ ᱟᱠᱟᱱᱟ ᱢᱤᱫᱴᱟᱝ ᱤᱭᱟᱹ ᱢᱟᱹᱭ ᱜᱤᱫᱽᱨᱟᱹᱧ ᱟᱸᱡᱚᱢ ᱟᱠᱟᱫ ᱜᱮᱭᱟ᱾ ᱥᱚᱨᱚᱲᱟ ᱯᱮ ᱟᱸᱡᱚᱢ ᱟᱠᱟᱫ ᱜᱮᱭᱟ ᱯᱟᱞᱮ᱾ ᱦᱳᱭ, ᱟᱹᱰᱤ ᱡᱳᱨ ᱥᱟᱠᱟᱢᱚᱜᱼᱟ ᱪᱮ? ᱛᱟᱞᱮ, ᱦᱳᱭ, ᱥᱚᱠᱛᱚ ᱫᱟᱹᱛᱟᱹᱱᱤ ᱠᱚ ᱚᱲᱟᱜ ᱰᱩᱝᱨᱤ ᱥᱩᱨ ᱨᱮ᱾ ᱦᱳᱭ, ᱢᱮᱱᱟᱠᱚ ᱟᱹᱰᱤ ᱡᱳᱨ ᱥᱟᱠᱟᱢᱚᱜᱼᱟ, ᱟᱨ ᱦᱩᱛᱤ ᱦᱚᱸ ᱠᱷᱩᱵ᱾ ᱜᱩᱲ ᱜᱩᱲ ᱵᱟᱲᱜᱮ ᱵᱟᱲᱜᱮ ᱛᱮᱠᱚ ᱫᱟᱬᱟ ᱵᱟᱲᱟᱭᱟ᱾ ᱟᱫᱚ ᱢᱟ ᱞᱟᱹᱭ ᱜᱚᱫ ᱠᱟᱜ᱾ ᱞᱟᱹᱭ ᱜᱚᱫᱟᱞᱤᱧ, ᱟᱹᱛᱩ ᱛᱟᱹᱞᱤᱧ ᱫᱚ ᱦᱩᱭᱩᱜ ᱠᱟᱱᱟ ᱵᱟᱲᱣᱟ ᱠᱚᱪᱟ᱾ ᱟᱨ ᱯᱳᱥᱴ ᱚᱯᱷᱤᱥ ᱫᱚ ᱥᱚᱨᱜᱚᱲᱟ᱾ ᱚ ᱦᱚᱸ᱾ ᱟᱨ ᱵᱞᱚᱠ ᱛᱟᱞᱮ ᱫᱚ ᱵᱤᱡᱮᱛᱟᱲᱟ᱾ ᱚ ᱦᱚᱸ᱾ ᱦᱳᱭ, ᱟᱫᱚ ᱚᱱᱟ ᱵᱟᱲᱣᱟ ᱠᱚᱪᱟ ᱟᱹᱛᱩ ᱨᱮᱜᱮ ᱦᱤᱡᱩᱜ ᱠᱟᱱ ᱢᱟᱥ ᱚᱱᱟ, ᱦᱮᱸ? ᱦᱳᱭ᱾ ᱮᱯᱨᱤᱞ 12 ᱫᱚ ᱵᱟᱝ, 11 ᱛᱟᱹᱨᱤᱠᱷ᱾ ᱦᱮᱸ, ᱦᱮᱸ᱾ ᱢᱚᱝᱜᱚᱞ ᱵᱟᱨ᱾ ᱚ ᱦᱚᱸ᱾ ᱢᱚᱝᱜᱚᱞ ᱵᱟᱨ᱾ ᱪᱮᱫ ᱪᱚᱯᱮ ᱪᱤᱠᱟᱹᱭᱮᱫ? ᱦᱟᱹᱠᱩ ᱯᱨᱟᱭᱤᱡᱽ ᱞᱮ ᱡᱚᱢᱮᱫ ᱠᱚᱣᱟ᱾ ᱚ ᱦᱚᱸ᱾ ᱚᱱᱟ ᱥᱟᱶᱛᱮ ᱟᱞᱮ ᱥᱩᱨ ᱨᱮ ᱩᱱᱠᱩ ᱤᱭᱟᱹ, ᱪᱤᱞᱤ ᱠᱚ ᱢᱮᱛᱟ ᱠᱚᱣᱟ? ᱦᱩᱰᱤᱧ ᱵᱟᱱᱴᱷᱟ, ᱞᱩᱠᱩᱭ ᱯᱩᱥ᱾ ᱞᱩᱠᱩ ᱯᱩᱥ᱾ ᱦᱳᱭ, ᱞᱩᱠᱩᱭ ᱯᱩᱥ ᱨᱮᱱ ᱦᱚᱸᱠᱚ ᱡᱚᱢᱮᱫ ᱠᱚᱣᱟ᱾ ᱩᱱᱠᱩ ᱫᱚ ᱱᱟᱜ ᱯᱨᱟᱭᱤᱡᱽ, ᱠᱟᱹᱥᱤ ᱡᱤᱞ᱾ ᱚ, ᱠᱟᱹᱥᱤ ᱡᱤᱞ, ᱟᱯᱮ ᱫᱚ ᱦᱟᱹᱠᱩ ᱡᱤᱞ᱾ ᱟᱞᱮ ᱫᱚ ᱦᱟᱹᱠᱩ, ᱢᱮᱱ ᱫᱮᱞᱟ ᱢᱤᱫ ᱫᱷᱟᱣ ᱛᱮ᱾ ᱦᱳᱭ, ᱦᱳᱭ, ᱦᱳᱭ᱾ ᱵᱮᱥᱮᱫ ᱠᱚᱣᱟ ᱯᱮ ᱚᱱᱟᱜᱮ᱾ ᱚᱱᱟ ᱠᱷᱟᱹᱛᱤᱨ ᱜᱮ ᱱᱮᱣᱛᱟ ᱞᱤᱧ ᱦᱮᱡ ᱟᱠᱟᱱᱟ᱾ ᱦᱮᱸ᱾ ᱴᱷᱤᱠ ᱜᱮᱭᱟ᱾ ᱦᱤᱡᱩᱜ ᱠᱟᱱ ᱢᱟᱥᱚ 11 ᱛᱟᱹᱨᱤᱠᱷ ᱱᱟᱜ ᱥᱮᱴᱮᱨᱚᱜ ᱢᱟ᱾ ᱦᱳᱭ᱾ ᱯᱩᱨᱟᱹ ᱡᱚᱢᱠᱟᱣ ᱜᱚᱫ ᱠᱟᱜᱼᱟ ᱵᱚ᱾ ᱟᱪᱪᱷᱟ, ᱴᱷᱤᱠ ᱜᱮᱭᱟ, ᱥᱮᱴᱮᱨᱚᱜᱼᱟ ᱵᱚᱱ ᱦᱟᱸᱜ᱾ ᱦᱳᱭ, ᱪᱟᱞᱟᱜ ᱟᱞᱮ, ᱪᱮᱫᱟᱜ ᱵᱟᱝ? ᱚᱲᱟᱜ ᱵᱤᱱ ᱞᱮᱵᱮᱫ ᱟᱠᱟᱫ ᱫᱚ, ᱟᱨ ᱱᱟᱦᱟᱜ ᱫᱩᱣᱟᱹᱨ ᱵᱤᱱ ᱞᱮᱵᱮᱫ ᱟᱠᱟᱫ ᱫᱚ, ᱟᱨ ᱱᱟᱦᱟᱜ ᱵᱟᱞᱮ ᱪᱟᱞᱟᱜᱼᱟ᱾ ᱢᱟ ᱱᱟᱜ ᱞᱟᱹᱭ ᱟᱠᱟᱫ ᱯᱮᱜᱮᱭᱟ ᱯᱟᱞᱮ, ᱟᱹᱵᱤᱱ ᱦᱚᱸᱵᱤᱱ ᱛᱟᱦᱮᱸ ᱞᱮᱱᱟ᱾ ᱦᱳᱭ᱾ ᱟᱹᱫᱤᱢ ᱟᱵᱟᱨ ᱡᱟᱨᱯᱟ ᱚᱯᱮᱨᱟ ᱦᱤᱡᱩᱜ ᱠᱟᱱᱟ᱾ ᱚ ᱦᱚᱸ᱾ ᱩᱱᱤ ᱦᱳᱭ, ᱦᱳᱭ, ᱦᱳᱭ᱾ ᱢᱮᱛᱟᱭᱟ, ᱩᱱᱤ ᱦᱤᱨᱳᱭᱤᱱ᱾ ᱨᱟᱹᱦᱤ᱾ ᱨᱟᱹᱦᱤ, ᱦᱳᱭ, ᱨᱟᱹᱦᱤ, ᱨᱟᱹᱦᱤ᱾ ᱚ ᱦᱚᱸ, ᱩᱱᱤ ᱱᱟᱜ ᱦᱤᱡᱩᱜ ᱠᱟᱱᱟ᱾ ᱟᱫᱚ ᱡᱚᱛᱚ ᱦᱚᱲ ᱛᱮᱜᱮ ᱵᱚ ᱧᱮᱞ ᱥᱟᱸᱜᱮᱭᱟ, ᱟᱫᱚ ᱡᱚᱛᱚ ᱦᱚᱲ ᱜᱮ ᱱᱟᱜ ᱪᱟᱞᱟᱜ ᱯᱮ᱾ ᱦᱳᱭ ᱛᱚᱵᱮ᱾ ᱦᱳᱭ, ᱟᱨ ᱫᱟᱠᱟ ᱠᱚ, ᱫᱟᱜ ᱢᱟᱹᱰᱤ ᱠᱚ? ᱫᱟᱠᱟ ᱠᱚᱫᱚ ᱵᱟᱝᱟ, ᱚᱸᱰᱮ ᱞᱤᱧ ᱯᱚᱠᱟᱣ ᱜᱚᱫ ᱟᱠᱟᱫ ᱛᱟᱦᱮᱸᱫ, ᱟᱨ ᱱᱚᱜᱼᱚᱭ ᱡᱟᱹᱯᱩᱫ ᱡᱟᱹᱯᱩᱫ ᱜᱮ ᱧᱮᱞᱚᱜ ᱠᱟᱱᱟ ᱪᱮᱛᱟᱱ ᱠᱚᱢᱟ᱾ ᱦᱮᱸ, ᱟᱹᱰᱤ ᱡᱳᱨᱮ ᱨᱤᱢᱤᱞ ᱟᱠᱟᱫᱼᱟ᱾ ᱦᱮᱸ, ᱰᱷᱮᱞᱟ ᱰᱷᱮᱞᱟ, ᱦᱳᱭ᱾ ᱴᱮᱠᱥᱤ ᱛᱮᱵᱤᱱ ᱦᱮᱡ ᱟᱠᱟᱱᱟ? ᱴᱮᱠᱥᱤ ᱚᱱᱛᱮ ᱩᱴᱷᱟᱹᱣ ᱠᱟᱱᱟ, ᱩᱱᱤ ᱦᱟᱺᱰᱤ ᱧᱩ, ᱩᱱᱤ ᱰᱨᱟᱭᱵᱷᱟᱨ ᱦᱚᱸ ᱥᱚᱠᱛᱚᱭ ᱵᱩᱞᱩᱜᱼᱟ᱾ ᱚᱠᱟ ᱠᱚᱨᱮ? ᱯᱟᱞᱴᱤ ᱛᱟᱹᱞᱤᱧᱟ᱾ ᱦᱳᱭ ᱛᱚ᱾ ᱟᱨ ᱟᱹᱵᱤᱱ ᱫᱚ ᱱᱟᱦᱟᱜ ᱯᱟᱞᱮᱱ ᱜᱚᱲᱚᱢ ᱦᱟᱲᱟᱢ? ᱦᱳᱭ᱾ ᱦᱮᱸ ᱥᱮ᱾ ᱱᱚᱜᱼᱚᱭ ᱟᱢ ᱧᱮᱞᱮᱫᱼᱟ, ᱱᱚᱣᱟ ᱠᱚ ᱯᱩᱸᱰ ᱪᱟᱵᱟ ᱟᱠᱟᱱᱟ᱾ ᱦᱳᱭ, ᱦᱳᱭ, ᱦᱳᱭ ᱛᱚ᱾ ᱦᱳᱭ᱾ ᱦᱮᱸ᱾ ᱩᱱᱤ ᱵᱩᱲᱦᱤ ᱦᱚᱸ ᱵᱟᱭ ᱡᱚᱢ ᱞᱮᱫ ᱫᱚ᱾ ᱩᱱᱤ ᱫᱚ ᱯᱟᱞᱮ ᱚᱱᱛᱮ ᱨᱮ ᱦᱩᱯᱩᱡ ᱮ ᱮᱢ ᱟᱠᱟᱫᱼᱟ ᱚᱱᱟ᱾ ᱟᱹᱜᱩ ᱛᱚᱨᱟ ᱟᱠᱟᱫᱼᱟ ᱵᱤᱱ? ᱦᱮᱸ᱾ ᱦᱳᱭ, ᱛᱚᱵᱮ ᱫᱟᱠᱟ ᱦᱚᱸ ᱵᱟᱹᱵᱤᱱ ᱡᱚᱢᱮᱫ ᱫᱚ? ᱦᱮᱸ, ᱡᱟᱹᱯᱩᱫ ᱡᱟᱹᱯᱩᱫ ᱧᱮᱞᱚᱜ ᱠᱟᱱᱟ, ᱵᱟᱠᱷᱟᱱ ᱚᱠᱟ ᱠᱚᱨᱮ ᱞᱤᱧ, ᱚᱱᱟ ᱫᱩᱞᱠᱤ ᱥᱮᱫ ᱢᱟ ᱦᱚᱨ ᱠᱷᱟᱨᱟᱯ ᱟᱠᱟᱱᱟ, ᱵᱟᱠᱷᱟᱱ ᱟᱫᱚ ᱠᱷᱟᱹᱞᱤᱜᱼᱟ ᱛᱟᱞᱮ ᱴᱮᱠᱥᱤ ᱠᱚ᱾ ᱦᱳᱭ ᱛᱚᱵᱮ, ᱡᱚᱛᱚ ᱜᱮ ᱱᱟᱜ ᱥᱮᱱᱚᱜ ᱯᱮ ᱛᱟᱵᱚᱱ, ᱟᱞᱚᱯᱮ ᱮᱲᱮᱭᱟ᱾ ᱦᱮᱸ, ᱵᱟᱞᱮ ᱛᱟᱦᱮᱸᱭᱮᱱᱟ᱾ ᱡᱚᱛᱚ ᱠᱚ ᱥᱮᱴᱮᱨᱚᱜ ᱢᱟ, ᱵᱟᱲᱣᱟ ᱠᱚᱪᱟ ᱦᱟᱹᱠᱩ ᱡᱚᱢ᱾ ᱦᱳᱭ, ᱦᱳᱭ᱾ ᱟᱨ ᱡᱚᱛᱚ ᱦᱚᱲ ᱠᱚᱛᱮ ᱜᱮᱵᱚ ᱡᱚᱢ ᱥᱟᱸᱜᱮᱭᱟ᱾ ᱦᱳᱭ, ᱦᱳᱭ᱾ ᱡᱟᱛᱨᱟ ᱵᱚ ᱧᱮᱞᱟ, ᱮᱱᱮᱡ ᱥᱮᱨᱮᱧ ᱢᱮᱱᱟᱜᱼᱟ᱾ ᱦᱳᱭ, ᱦᱳᱭ, ᱦᱳᱭ᱾ ᱱᱤᱦᱟᱹᱛ ᱯᱮ ᱥᱮᱴᱮᱨᱚᱜᱼᱟ ᱛᱟᱵᱚᱱ᱾ ᱮ ᱜᱚᱲᱚᱢ ᱦᱟᱲᱟᱢ, ᱤᱧ ᱢᱟ ᱜᱤᱫᱽᱨᱟᱹ ᱟᱭᱳ ᱦᱚᱲ ᱫᱚ᱾ ᱤᱧ ᱫᱚ ᱱᱟᱦᱟᱜ ᱚᱲᱟᱜ ᱨᱮᱜᱮ ᱡᱟᱭᱜᱟ ᱧᱟᱢ ᱧᱚᱜ ᱟᱹᱧ ᱢᱮ, ᱱᱚᱸᱰᱮ ᱜᱤᱧ ᱠᱩᱲᱪᱩᱝ ᱠᱚᱜᱼᱟ᱾ ᱯᱩᱨᱟᱹ ᱢᱮᱱᱟᱜᱼᱟ, ᱢᱟᱨᱟᱝ ᱢᱟᱨᱟᱝ ᱚᱲᱟᱜ ᱛᱟᱞᱮ᱾ ᱦᱳᱭ, ᱦᱳᱭ ᱛᱚᱵᱮ᱾ ᱚᱱᱠᱟ ᱜᱮᱵᱚ᱾ ᱦᱳᱭ ᱛᱚᱵᱮ, ᱟᱞᱚᱵᱤᱱ ᱜᱷᱟᱹᱲᱤ ᱠᱚᱜᱼᱟ, ᱨᱩᱣᱟᱹᱲ ᱠᱷᱟᱱ ᱵᱤᱱ ᱟᱨ ᱵᱟᱥᱟᱜ ᱠᱷᱟᱱ ᱵᱤᱱ ᱛᱟᱦᱮᱱ ᱵᱤᱱ᱾ ᱤᱱᱠᱟᱹ ᱜᱮ, ᱢᱟ ᱵᱩᱲᱦᱤ ᱚᱱᱛᱮ ᱨᱮ ᱚᱰᱚᱠ ᱴᱷᱤᱠ ᱟᱠᱟᱱᱟ᱾ ᱦᱮᱸ, ᱦᱳᱭ ᱫᱚ᱾ ᱦᱳᱭ᱾ ᱦᱮᱸ᱾